ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱟᱹᱰᱤ ᱫᱤᱱ ᱯᱚᱨᱮ ᱛᱮᱦᱮᱧ ᱦᱟᱸᱜ ᱵᱷᱤᱰᱤᱭᱳᱧ ᱵᱮᱱᱟᱣᱮᱫ ᱛᱟᱵᱚᱱᱟ᱾ ᱟᱨ ᱢᱤᱫ ᱦᱟᱯᱛᱟ ᱜᱟᱱ ᱦᱩᱭᱱᱟ ᱵᱷᱤᱰᱤᱭᱳ ᱵᱟᱹᱧ ᱵᱮᱱᱟᱣᱮᱫ ᱛᱟᱵᱚᱱᱟ᱾ ᱛᱚ ᱵᱷᱟᱹᱵᱤ ᱵᱟᱲᱟ ᱠᱮᱫᱟᱹᱧ ᱟᱹᱰᱤ ᱫᱤᱱ ᱦᱩᱭᱱᱟ ᱵᱷᱤᱰᱤᱭᱳ ᱠᱚ ᱵᱟᱹᱧ ᱵᱮᱱᱟᱣᱮᱫ, ᱟᱨ ᱛᱮᱦᱮᱧ ᱫᱚ ᱵᱮᱱᱟᱣ ᱦᱩᱭᱩᱜᱼᱟ᱾ ᱛᱚ ᱵᱷᱟᱹᱵᱤ ᱠᱮᱫᱟᱹᱧ ᱪᱮᱫ ᱤᱧ ᱵᱮᱱᱟᱣᱟ, ᱠᱚᱱᱴᱮᱱᱴ ᱢᱟ ᱚᱱᱠᱟ ᱩᱭᱦᱟᱹᱨ ᱢᱟ ᱵᱟᱹᱧ ᱩᱭᱦᱟᱹᱨ ᱫᱟᱲᱮᱭᱟᱜᱼᱟ᱾ ᱛᱚᱧ ᱵᱷᱟᱹᱵᱤ ᱠᱮᱫᱼᱟ ᱪᱚᱞᱚ ᱠᱚᱢᱮᱱᱴ ᱵᱚᱠᱥ ᱠᱷᱚᱱᱟᱜ ᱵᱚᱱ ᱧᱮᱞ ᱜᱮ ᱚᱠᱚᱭ ᱠᱚ ᱪᱮᱫ ᱠᱚ ᱠᱚᱱᱴᱮᱱᱴ ᱠᱚ ᱮᱢ ᱟᱠᱟᱫ ᱵᱚᱱᱟ, ᱴᱚᱯᱤᱠ, ᱚᱠᱟ ᱴᱚᱯᱤᱠ ᱵᱟᱨᱮᱛᱮ ᱵᱟᱲᱟᱭ ᱥᱟᱱᱟᱭᱮᱫ ᱠᱚᱣᱟ᱾ ᱛᱚ ᱧᱮᱞ ᱵᱟᱲᱟ ᱠᱮᱫᱟᱹᱧ ᱠᱚᱢᱮᱱᱴ ᱠᱚ᱾ ᱛᱚ ᱛᱮᱦᱮᱧ ᱢᱟ ᱚᱱᱠᱟ ᱢᱟ ᱤᱧ ᱴᱷᱮᱱ ᱢᱟ ᱴᱟᱭᱤᱢ ᱦᱚᱸ ᱵᱟᱹᱪᱩᱜ ᱟᱱᱟ, ᱟᱨ ᱚᱱᱠᱟ ᱵᱷᱟᱹᱵᱤ ᱞᱟᱹᱜᱤᱫ ᱢᱟᱭᱤᱱᱰ ᱦᱚᱸ ᱯᱷᱨᱤ ᱫᱷᱟᱨᱟ ᱵᱟᱹᱪᱩᱜ ᱛᱤᱧᱟᱹ᱾ ᱛᱚᱧ ᱵᱷᱟᱹᱵᱤ ᱠᱮᱫᱼᱟ ᱚᱱᱠᱟᱱᱟᱜ ᱤᱡᱤ ᱧᱚᱜᱟᱜ ᱴᱚᱯᱤᱠ ᱤᱧ ᱵᱟᱪᱷᱟᱣᱟ, ᱡᱟᱦᱟᱸ ᱠᱤ ᱤᱧ ᱨᱤᱞᱮᱴᱮᱰ ᱦᱩᱭ ᱠᱚᱜ ᱢᱟ, ᱤᱱᱟᱹ ᱠᱷᱟᱱ ᱫᱚ ᱟᱹᱰᱤ ᱟᱥᱟᱱᱤ ᱥᱮ ᱵᱮᱱᱟᱣ ᱜᱚᱫᱟᱹᱧ ᱵᱷᱤᱰᱤᱭᱳ᱾ ᱛᱚ ᱢᱤᱫᱴᱟᱝ ᱵᱤᱴᱤᱭᱟᱜ ᱠᱚᱢᱮᱱᱴ ᱤᱧ ᱯᱟᱲᱦᱟᱣ ᱠᱮᱫᱼᱟ, ᱟᱨ ᱩᱱᱤᱭᱟᱜ ᱜᱮ ᱱᱟᱦᱟᱜ ᱤᱧ ᱵᱷᱤᱰᱤᱭᱳᱧ ᱵᱮᱱᱟᱣᱟ᱾ ᱩᱱᱤ ᱡᱟᱦᱟᱸᱭ ᱠᱩᱠᱞᱤ ᱫᱚᱦᱚ ᱞᱮᱫ ᱛᱟᱦᱮᱱ, ᱩᱱᱤᱭᱟᱜ ᱠᱩᱠᱞᱤ ᱛᱟᱦᱮᱸ ᱠᱟᱱᱟ ᱠᱤ, "ᱫᱤᱫᱤ, ᱟᱢ ᱤᱭᱩᱴᱩᱵᱽ ᱠᱷᱚᱱᱟᱜ ᱛᱤᱱᱟᱹᱜ ᱯᱩᱭᱥᱟᱹᱢ ᱠᱟᱢᱟᱣᱮᱫᱼᱟ ᱟᱨ ᱤᱭᱩᱴᱩᱵᱟᱨ ᱪᱮᱫᱟᱜ ᱵᱮᱱᱟᱣ ᱥᱟᱱᱟ ᱠᱮᱫ ᱢᱮᱭᱟ?" ᱛᱚ ᱚᱱᱠᱟ ᱫᱚ ᱤᱧᱟᱹᱜ ᱫᱚ ᱪᱮᱫ ᱦᱚᱸ ᱯᱟᱨᱯᱟᱥ ᱫᱚ ᱵᱟᱝ ᱛᱟᱦᱮᱸ ᱠᱟᱱᱟ ᱠᱤ ᱤᱧ ᱤᱭᱩᱴᱩᱵᱟᱨᱤᱧ ᱵᱮᱱᱟᱜᱼᱟ ᱢᱮᱱᱛᱮ, ᱠᱤᱱᱛᱩ ᱦᱮᱸ, ᱥᱳᱥᱟᱞ ᱢᱤᱰᱤᱭᱟ ᱨᱮ ᱠᱟᱹᱢᱤ ᱫᱚ ᱥᱟᱱᱟᱧ ᱜᱮ ᱛᱟᱦᱮᱸᱫ᱾ ᱛᱚ ᱡᱩᱫᱤ ᱪᱟᱹᱞᱩᱭᱮᱱ ᱛᱟᱵᱚᱱ ᱠᱷᱟᱱ ᱫᱚ ᱪᱮᱱᱮᱞ ᱱᱟᱦᱟᱜ ᱤᱭᱩᱴᱩᱵᱟᱨ ᱵᱚᱱ ᱵᱮᱱᱟᱣ ᱜᱚᱫ ᱮᱱᱟ, ᱚᱱᱟ ᱫᱚ ᱪᱮᱫ ᱦᱚᱸ ᱵᱟᱝᱟ᱾ ᱟᱨ ᱵᱟᱝ ᱪᱟᱹᱞᱩ ᱠᱚᱜ ᱠᱷᱟᱱ ᱫᱚ ᱚᱱᱠᱟ ᱫᱚ ᱪᱮᱫ ᱦᱚᱸ ᱢᱚᱱᱮ ᱫᱩᱠ ᱨᱮᱱᱟᱜ ᱫᱚ ᱵᱟᱝ ᱛᱟᱦᱮᱸ ᱠᱟᱱᱟ᱾ ᱵᱷᱟᱹᱵᱤ ᱯᱮ ᱠᱤ ᱵᱷᱟᱜᱽᱭᱚ ᱯᱚᱨᱤᱠᱠᱷᱟ ᱞᱮᱠᱟᱜᱮ᱾ ᱟᱨ ᱡᱩᱫᱤ ᱤᱱᱠᱚᱢ ᱠᱟᱛᱷᱟ ᱵᱚᱱ ᱞᱟᱹᱭ ᱠᱷᱟᱱ ᱫᱚ, ᱚᱱᱠᱟ ᱫᱚ ᱡᱟᱹᱥᱛᱤ ᱫᱚ ᱱᱟᱦᱟᱜ ᱤᱱᱠᱚᱢ ᱠᱚᱫᱚ ᱵᱟᱝ ᱦᱩᱭ ᱟᱠᱟᱱ ᱛᱟᱵᱚᱱᱟ᱾ ᱦᱚᱸ, ᱤᱧᱟᱹᱜ ᱮᱡᱩᱠᱮᱥᱚᱱ ᱵᱟᱠᱷᱨᱟ ᱛᱮᱫᱚ ᱠᱤᱪᱷᱩ ᱯᱩᱭᱥᱟᱹ ᱫᱚ ᱱᱚᱰᱮ ᱠᱷᱚᱱ ᱩᱰᱩᱠ ᱟᱹᱧ ᱠᱟᱱᱟ᱾ ᱟᱨ ᱵᱟᱰᱟᱭ ᱜᱮᱭᱟ ᱯᱮ, ᱤᱧ ᱱᱤᱛᱚᱜ ᱱᱟᱦᱟᱜ ᱡᱟᱶᱟᱭ ᱛᱮ ᱱᱟᱦᱟᱜ ᱜᱨᱮᱡᱩᱭᱮᱥᱚᱱ ᱤᱧ ᱠᱚᱢᱯᱞᱤᱴ ᱮᱫᱼᱟ᱾ ᱛᱚ ᱚᱱᱟ ᱜᱨᱮᱡᱩᱭᱮᱥᱚᱱ ᱞᱟᱹᱜᱤᱫ ᱛᱮ ᱤᱧ ᱢᱟ ᱯᱨᱟᱭᱵᱷᱮᱴ ᱠᱚᱞᱮᱡᱽ ᱨᱮ ᱠᱚᱨᱟᱣ ᱤᱧ, ᱥᱮᱞᱯᱷ ᱯᱷᱟᱭᱱᱟᱱᱥ ᱠᱚᱞᱮᱡᱽ ᱨᱮ ᱱᱤᱡᱮ ᱛᱮᱜᱮ ᱮᱢᱟ ᱯᱩᱭᱥᱟᱹ ᱯᱚᱛᱚᱨ᱾ ᱛᱚ ᱢᱟᱥᱚᱠᱩ ᱯᱷᱤ ᱮᱢ ᱦᱩᱭᱩᱜᱼᱟ᱾ ᱟᱨ ᱢᱤᱱᱤᱢᱟᱢ ᱵᱚᱨᱥᱚᱠᱩ 25-26 ᱦᱟᱡᱟᱨ ᱯᱟᱲᱟᱜ ᱠᱟᱱᱟ ᱡᱷᱚᱛᱚᱱᱟᱜ ᱛᱮ᱾ ᱟᱨ ᱤᱱᱟᱹᱜ ᱯᱩᱭᱥᱟᱹ ᱠᱷᱚᱱᱟᱜ 70% ᱫᱚ ᱱᱟᱦᱟᱜ ᱤᱭᱩᱴᱩᱵᱽ ᱯᱩᱭᱥᱟᱹ ᱜᱮ ᱱᱟᱦᱟᱜ ᱵᱚᱱ ᱵᱮᱵᱷᱟᱨᱮᱜᱼᱟ ᱚᱱᱟᱨᱮ᱾ ᱟᱨ ᱚᱱᱟ ᱥᱟᱶᱛᱮ ᱟᱵᱚ ᱱᱤᱡᱮᱨ ᱯᱟᱨᱥᱚᱱᱟᱞ ᱠᱷᱚᱨᱪᱚ ᱢᱮᱱᱟᱜᱼᱟ, ᱚᱱᱟ ᱢᱟ ᱱᱟᱦᱟᱜ ᱵᱷᱤᱱᱟᱹ ᱜᱮᱭᱟ᱾ ᱛᱚ 70% ᱜᱟᱱ ᱫᱚ ᱱᱟᱦᱟᱜ ᱤᱭᱩᱴᱩᱵᱽ ᱠᱷᱚᱱ ᱩᱰᱩᱠᱚᱜ ᱠᱟᱱ ᱛᱟᱵᱚᱱᱟ᱾ ᱟᱨ ᱯᱩᱭᱥᱟᱹ ᱫᱚᱧ ᱞᱟᱹᱭᱮᱜᱼᱟ ᱠᱤ ᱚᱱᱠᱟ ᱫᱚ ᱠᱟᱢᱟᱣ ᱫᱚ ᱱᱟᱦᱟᱜ ᱱᱤᱛᱚᱜ ᱫᱷᱟᱹᱵᱤᱡ ᱤᱭᱩᱴᱩᱵᱽ ᱠᱷᱚᱱᱟᱜ ᱫᱚ ᱟᱹᱣᱨᱤ ᱦᱩᱭᱟᱹᱧᱟ ᱵᱮᱥ ᱞᱮᱠᱟ ᱫᱚ ᱟᱨᱱᱤᱝ ᱠᱚᱫᱚ᱾ ᱟᱨ ᱫᱤᱱ ᱠᱚ 1-2 ᱰᱚᱞᱟᱨ ᱤᱱᱟᱹᱜ ᱜᱟᱱ ᱜᱮ ᱵᱮᱱᱟᱜ ᱠᱟᱱᱟ᱾ ᱟᱨ ᱚᱱᱟ ᱦᱚᱸ ᱞᱚᱝ ᱵᱷᱤᱰᱤᱭᱳ ᱠᱷᱚᱱ ᱫᱚ ᱠᱷᱩᱵ ᱠᱚᱢ ᱜᱮ, ᱛᱤᱥ ᱛᱤᱥ ᱠᱚᱨᱮᱧ ᱟᱯᱞᱳᱰ ᱵᱟᱲᱟᱭᱮᱫᱼᱟ᱾ ᱞᱚᱝ ᱵᱷᱤᱰᱤᱭᱳ ᱢᱟ ᱰᱮᱞᱤ ᱢᱟ ᱵᱟᱹᱧ ᱟᱯᱞᱳᱰᱮᱜᱼᱟ᱾ ᱛᱚ ᱥᱚᱨᱴ ᱵᱷᱤᱰᱤᱭᱳ ᱠᱷᱚᱱᱟᱜ ᱜᱮ ᱱᱟᱦᱟᱜ ᱚᱱᱠᱟ ᱡᱷᱚᱛᱚ ᱢᱮᱥᱟ ᱛᱮ ᱢᱤᱫ ᱫᱤᱱ ᱨᱮ 1 ᱰᱚᱞᱟᱨ, 2 ᱰᱚᱞᱟᱨ ᱚᱱᱠᱟ᱾ ᱟᱫᱚ ᱵᱷᱟᱹᱵᱤ ᱯᱮ, ᱡᱩᱫᱤ ᱢᱤᱫ ᱫᱤᱱ ᱨᱮ 1 ᱰᱚᱞᱟᱨ, 2 ᱰᱚᱞᱟᱨ ᱦᱩᱭᱩᱜ ᱠᱟᱱᱟ, 100 ᱰᱚᱞᱟᱨ ᱯᱩᱨᱟᱹᱣ ᱞᱟᱹᱜᱤᱫ ᱛᱮ ᱛᱤᱱᱟᱹᱜ ᱪᱟᱸᱫᱚ ᱞᱟᱜᱟᱜ ᱠᱟᱱᱟ? ᱛᱚ ᱚᱱᱮ ᱚᱱᱟ ᱦᱩᱭᱩᱜ ᱠᱟᱱ ᱛᱟᱵᱚᱱᱟ ᱟᱵᱚᱣᱟᱜ ᱤᱱᱠᱚᱢ᱾ ᱛᱟᱨᱯᱚᱨᱮ ᱦᱩᱭᱩᱜ ᱠᱟᱱᱟ ᱵᱚᱱ ᱟᱵᱚ ᱡᱟᱦᱟᱸ ᱱᱚᱣᱟ ᱥᱳᱥᱟᱞ ᱢᱤᱰᱤᱭᱟ ᱨᱮ ᱱᱟᱦᱟᱜ ᱵᱚᱱ ᱤᱭᱟᱹ ᱟᱠᱟᱜᱼᱟ, ᱱᱚᱰᱮ ᱫᱚ ᱟᱵᱚ ᱠᱩᱲᱤ ᱦᱚᱯᱚᱱ ᱠᱚ ᱞᱟᱹᱜᱤᱫ ᱫᱚ ᱟᱹᱰᱤᱜᱟᱱ ᱨᱮᱥᱴᱨᱤᱠᱥᱚᱱ ᱢᱮᱱᱟᱜᱼᱟ, ᱢᱟᱱᱮ ᱟᱵᱚ ᱥᱟᱶᱛᱟ ᱨᱮ, ᱟᱵᱚ ᱡᱟᱦᱟᱸ ᱥᱳᱥᱟᱭᱴᱤ ᱨᱮᱵᱚᱱ ᱛᱟᱦᱮᱱ ᱠᱟᱱᱟ, ᱟᱵᱚ ᱟᱥᱮ ᱯᱟᱥᱮ ᱨᱮᱱ ᱦᱚᱲ ᱠᱚ ᱮᱢᱟᱱ ᱠᱚ ᱤᱫᱤᱭᱟᱛᱮ᱾ ᱛᱚ ᱱᱚᱣᱟ ᱢᱳᱴᱤᱵᱷᱮᱥᱚᱱᱟᱞ ᱵᱷᱤᱰᱤᱭᱳ ᱦᱚᱸ ᱯᱷᱨᱤᱞᱤ ᱢᱤᱫᱴᱟᱝ ᱵᱟᱢ ᱵᱮᱱᱟᱣ ᱫᱟᱲᱮᱭᱟᱜᱼᱟ, ᱪᱮᱫᱟᱜ ᱥᱮ ᱟᱢ ᱡᱟᱦᱟᱸ ᱠᱟᱛᱷᱟ ᱠᱚ ᱤᱫᱤᱭᱟᱛᱮᱢ ᱨᱚᱲᱟ, ᱥᱳᱥᱟᱭᱴᱤ ᱟᱥᱮ ᱯᱟᱥᱮ ᱨᱮᱦᱚᱸ ᱤᱱᱟᱹ ᱠᱚᱜᱮ ᱜᱷᱚᱴᱟᱜ ᱠᱟᱱᱟ, ᱩᱱᱠᱩ ᱠᱚ ᱵᱷᱟᱹᱵᱤᱜ ᱢᱟᱱᱟ ᱠᱤ ᱟᱞᱮ ᱤᱫᱤᱭᱟᱛᱮ ᱜᱮ ᱨᱚᱲᱮᱫᱼᱟᱭ᱾ ᱛᱚ ᱟᱹᱰᱤᱜᱟᱱ ᱠᱟᱛᱷᱟ ᱱᱚᱝᱠᱟᱱᱟᱜ ᱛᱟᱦᱮᱱᱟ ᱠᱤ ᱡᱟᱦᱟᱸ ᱠᱤ ᱤᱧ ᱠᱟᱹᱡ ᱠᱟᱴ ᱪᱷᱟᱴ ᱟᱛᱮᱧ ᱨᱚᱲ ᱵᱟᱲᱟᱭᱟ᱾ ᱨᱚᱲ ᱞᱮᱠᱷᱟᱱ ᱦᱚᱲᱟᱜ ᱢᱚᱱᱮ ᱠᱷᱟᱨᱟᱯᱚᱜᱼᱟ ᱚᱱᱠᱟ ᱦᱤᱥᱟᱹᱵ ᱛᱮ, ᱟᱨ ᱵᱟᱝᱠᱷᱟᱱ ᱫᱚ ᱟᱹᱰᱤᱜᱟᱱ ᱠᱟᱛᱷᱟ ᱩᱰᱩᱠᱚᱜ ᱜᱮᱭᱟ ᱥᱮ᱾ ᱛᱚ ᱡᱚᱛᱚᱱᱟᱜ ᱧᱮᱞ ᱵᱟᱲᱟ ᱠᱟᱛᱮ ᱱᱟᱦᱟᱜ ᱠᱟᱹᱡ ᱢᱤᱰᱤᱭᱟᱢ ᱨᱮ ᱛᱟᱦᱮᱸ ᱠᱟᱛᱮ ᱵᱚᱱ ᱠᱟᱹᱢᱤᱭᱮᱫᱼᱟ ᱵᱚᱱ᱾ ᱟᱨ ᱡᱮᱛᱮ ᱦᱤᱞᱳᱜ ᱜᱮ ᱦᱚᱲ ᱪᱮᱛᱟᱱ ᱨᱮ ᱰᱤᱯᱮᱱᱰᱮᱱᱴ ᱯᱟᱨᱥᱚᱱ ᱠᱟᱱᱟ ᱵᱚᱱ, ᱢᱟᱱᱮ ᱠᱟᱹᱴᱤᱡ ᱩᱭᱦᱟᱹᱨ ᱟᱹᱪᱩᱨ ᱟᱛᱮ ᱜᱮ ᱱᱟᱦᱟᱜ ᱢᱚᱪᱟ ᱠᱚᱨᱮ ᱠᱷᱚᱱ ᱣᱟᱨᱰ ᱠᱚ ᱩᱰᱩᱠ ᱦᱩᱭᱩᱜ ᱠᱟᱱᱟ᱾ ᱟᱨ ᱵᱟᱝᱠᱷᱟᱱ ᱢᱟ ᱵᱤᱱᱫᱟᱥᱞᱤ ᱡᱩᱫᱤᱢ ᱨᱚᱲ ᱠᱷᱟᱱ ᱢᱟ ᱟᱹᱰᱤ ᱵᱮᱥ ᱵᱮᱥ ᱠᱚᱱᱴᱮᱱᱴ ᱦᱚᱸᱢ ᱩᱰᱩᱠ ᱫᱟᱲᱮᱭᱟᱜᱼᱟ, ᱟᱹᱰᱤ ᱵᱮᱥ ᱵᱮᱥ ᱤᱭᱟᱹ᱾ ᱛᱚ ᱚᱱᱟ ᱦᱩᱭᱩᱜ ᱠᱟᱱ ᱛᱟᱵᱚᱱᱟ ᱠᱟᱛᱷᱟ᱾ ᱛᱚ ᱞᱟᱹᱭ ᱞᱮᱠᱷᱟᱱ ᱟᱨ ᱦᱚᱲ ᱮᱠᱪᱩᱭᱮᱞᱤ ᱟᱵᱚ ᱪᱮᱫ ᱞᱮᱠᱟ, ᱢᱟᱱᱮ ᱤᱧ ᱡᱚᱠᱷᱚᱱ ᱤᱭᱩᱴᱩᱵᱽ ᱤᱧ ᱥᱴᱟᱨᱴ ᱠᱮᱜᱼᱟ, ᱚᱱᱠᱟ ᱫᱚ ᱤᱧᱟᱹᱜ ᱫᱚ ᱪᱮᱫ ᱦᱚᱸ ᱤᱪᱪᱷᱟ ᱵᱟᱝ ᱛᱟᱦᱮᱸ ᱠᱟᱱᱟ, ᱠᱤᱱᱛᱩ ᱵᱟᱯᱞᱟ ᱯᱚᱨᱮ ᱚᱲᱟᱜ ᱨᱮᱜᱮ ᱛᱟᱦᱮᱸ ᱛᱟᱦᱮᱸ ᱛᱮ, ᱛᱟᱦᱮᱸ ᱛᱟᱦᱮᱸ ᱛᱮ ᱩᱭᱦᱟᱹᱨ ᱠᱮᱜᱼᱟᱹᱧ ᱠᱤ ᱚᱲᱟᱜ ᱨᱮ ᱛᱟᱦᱮᱸ ᱛᱮ ᱪᱮᱫ ᱤᱧ ᱪᱤᱠᱟᱹᱭᱟ? ᱟᱨ ᱡᱷᱚᱛᱚ ᱦᱚᱲ ᱵᱚᱱ ᱠᱷᱚᱡᱚᱜᱼᱟ ᱠᱤᱪᱷᱩ ᱱᱟ ᱠᱤᱪᱷᱩ ᱤᱱᱠᱚᱢ ᱱᱤᱡᱮᱛᱮ ᱨᱮᱦᱚᱸ, ᱦᱮᱸ ᱥᱮ? ᱟᱨ ᱱᱤᱡᱮᱨᱟᱜ ᱤᱱᱠᱚᱢ ᱠᱷᱚᱱᱟᱜ, ᱢᱟᱱᱮ ᱰᱟᱺᱜᱩᱣᱟᱹ ᱡᱚᱠᱷᱚᱱᱤᱧ ᱛᱟᱦᱮᱸ ᱠᱟᱱᱟ, ᱜᱤᱫᱽᱨᱟᱹ ᱠᱚᱧ ᱴᱤᱭᱩᱥᱚᱱ ᱵᱟᱲᱟᱭᱮᱫ ᱠᱚ ᱛᱟᱦᱮᱸᱫ᱾ ᱛᱚ ᱤᱧᱟᱹᱜ ᱦᱚᱸ ᱟᱥ ᱛᱟᱦᱮᱸ ᱠᱟᱱᱟ ᱠᱤ ᱠᱤᱪᱷᱩ ᱜᱚᱴᱮ ᱤᱱᱠᱚᱢ ᱞᱮᱠᱷᱟᱱᱤᱧ ᱱᱤᱡᱮᱛᱮ ᱟᱹᱰᱤ ᱵᱮᱥ ᱠᱚᱜᱼᱟ ᱦᱩᱱᱟᱹᱝ᱾ ᱟᱨ ᱜᱨᱮᱡᱩᱭᱮᱥᱚᱱ ᱦᱚᱸ ᱠᱚᱨᱟᱣ ᱥᱟᱱᱟᱧ ᱠᱟᱱ ᱛᱟᱦᱮᱸᱱ᱾ ᱛᱚ ᱪᱮᱫ ᱪᱤᱠᱟᱹᱭᱮᱱᱟ, ᱵᱟᱯᱞᱟ ᱢᱟᱲᱟᱝ ᱨᱮ ᱡᱟᱦᱟᱸ ᱱᱟᱦᱟᱜ ᱪᱮᱱᱮᱞ ᱤᱧ ᱠᱷᱩᱞᱟᱹᱣ ᱞᱮᱫ ᱛᱟᱦᱮᱸᱫ ᱟᱨ ᱵᱷᱤᱰᱤᱭᱳ ᱠᱚᱧ ᱟᱯᱞᱳᱰ ᱞᱮᱫ ᱛᱟᱦᱮᱸᱫ, ᱟᱫᱚ ᱤᱱᱟᱹ ᱯᱚᱨᱮ ᱵᱟᱯᱞᱟ ᱯᱚᱨᱮᱭᱮᱱᱟ, ᱚᱱᱟ ᱫᱚ ᱜᱨᱳᱛᱷ ᱮᱱ ᱠᱷᱟᱱ ᱚᱸᱰᱮ ᱥᱟᱵᱥᱠᱨᱟᱭᱵᱟᱨ ᱠᱚᱧ ᱧᱮᱞ ᱠᱮᱫ ᱠᱚᱣᱟ 5-6 ᱦᱟᱡᱟᱨ ᱠᱚ ᱦᱩᱭᱮᱱ ᱠᱷᱟᱱ ᱫᱚ ᱟᱫᱚᱧ ᱚᱱᱠᱟᱭᱮᱫᱼᱟ, ᱵᱟᱝᱜᱮ, ᱡᱩᱫᱤ ᱜᱨᱳᱛᱷᱚᱜ ᱠᱟᱱ ᱠᱷᱟᱱ ᱪᱮᱱᱮᱞ ᱥᱴᱟᱨᱴ ᱦᱩᱭᱩᱜᱼᱟ᱾ ᱠᱤᱱᱛᱩ ᱱᱚᱰᱮ ᱩᱱ ᱥᱚᱢᱚᱭ ᱚᱱᱠᱟ ᱥᱟᱯᱳᱨᱴ ᱵᱟᱝ ᱧᱟᱢ ᱞᱮᱱᱟ, ᱛᱚ ᱢᱟᱱᱮ 3 ᱵᱚᱨᱥᱚ ᱜᱟᱱ ᱚᱱᱠᱟ ᱜᱮ ᱫᱩᱲᱩᱵ ᱫᱚᱦᱚᱭᱮᱱ ᱛᱤᱧᱟᱹ ᱪᱮᱱᱮᱞ, ᱪᱮᱫ ᱦᱚᱸ ᱵᱟᱹᱧ ᱤᱭᱟᱹ ᱫᱟᱲᱮᱭᱟᱜᱼᱟ᱾ ᱛᱟᱨᱯᱚᱨᱮ ᱫᱚ ᱫᱩᱥᱨᱟᱹ ᱛᱮ ᱟᱨᱦᱚᱸᱧ ᱥᱴᱟᱨᱴ ᱠᱮᱜᱼᱟ, ᱨᱤᱥᱴᱟᱨᱴ ᱠᱮᱜᱼᱟᱹᱧ, ᱤᱱᱟᱹᱜ ᱛᱮᱫᱚ ᱱᱟᱦᱟᱜ ᱰᱤᱢᱚᱱᱤᱴᱟᱭᱤᱡᱽ ᱞᱮᱱ ᱛᱤᱧᱟᱹ᱾ ᱟᱫᱚ ᱟᱨᱦᱚᱸ ᱫᱩᱥᱨᱟᱹ ᱱᱚᱜᱼᱚᱭ ᱟᱯᱞᱳᱰ ᱵᱟᱲᱟ ᱠᱟᱛᱮ ᱟᱯᱮ ᱠᱚᱣᱟᱜ ᱥᱟᱯᱳᱨᱴ ᱧᱟᱢ ᱠᱟᱛᱮ ᱱᱟᱦᱟᱜ ᱫᱩᱥᱨᱟᱹ ᱪᱟᱹᱞᱩ ᱟᱠᱟᱱ ᱜᱮ ᱛᱟᱵᱚᱱᱟ ᱥᱚᱝᱥᱛᱷᱟ᱾ ᱮᱱᱛᱮ ᱨᱮᱦᱚᱸ ᱪᱮᱫ ᱞᱮᱠᱟ ᱠᱚ ᱞᱟᱹᱭᱟ ᱠᱚ ᱥᱮ, ᱚᱱᱟ ᱫᱚ ᱠᱚᱭᱪᱷᱚ ᱞᱮᱠᱟ ᱱᱟᱦᱟᱜ ᱪᱟᱹᱞᱩ ᱟᱠᱟᱱ ᱛᱟᱵᱚᱱᱟ᱾ ᱩᱱᱟᱹᱜ ᱥᱯᱤᱰ ᱫᱚ ᱵᱟᱵᱚ ᱤᱭᱟᱹ ᱫᱟᱲᱮᱭᱟᱜ ᱠᱟᱱᱟ᱾ ᱟᱨ ᱥᱚᱢᱚᱭ ᱠᱚᱨᱮᱱᱟᱜ ᱚᱵᱷᱟᱵᱽ ᱦᱚᱸ ᱛᱟᱵᱚᱱ ᱢᱮᱱᱟᱜᱼᱟ᱾ ᱟᱨ ᱛᱟᱨᱯᱚᱨᱮ ᱢᱤᱫᱴᱟᱝ ᱠᱚᱱᱴᱮᱱᱴ ᱵᱮᱱᱟᱣ ᱡᱩᱫᱤ ᱯᱩᱨᱟᱹ ᱯᱨᱚᱯᱟᱨᱞᱤ ᱯᱨᱚᱯᱷᱮᱥᱚᱱᱟᱞ ᱣᱮ ᱛᱮᱢ ᱵᱮᱱᱟᱣ ᱠᱷᱟᱱ ᱫᱚ, ᱚᱱᱟ ᱞᱟᱹᱜᱤᱫ ᱚᱱᱠᱟ ᱮᱰᱤᱴᱤᱝ ᱥᱠᱤᱞ ᱦᱚᱸ ᱛᱟᱦᱮᱱ ᱫᱚᱨᱠᱟᱨ, ᱚᱱᱟ ᱡᱟᱦᱟᱸ ᱠᱚᱱᱴᱮᱱᱴ ᱵᱮᱱᱟᱣ ᱚᱱᱟ ᱯᱨᱮᱡᱮᱱᱴ ᱦᱚᱸ ᱚᱱᱠᱟ ᱜᱮ ᱫᱚᱨᱠᱟᱨ᱾ ᱛᱚ ᱟᱹᱰᱤᱜᱟᱱ ᱟᱵᱚᱣᱟᱜ ᱠᱷᱟᱴᱚ ᱠᱚᱢᱛᱤ ᱛᱟᱦᱮᱱ ᱠᱟᱱ ᱜᱮᱭᱟ᱾ ᱛᱚ ᱫᱤᱱᱟᱹᱢ ᱱᱟᱦᱟᱜ ᱱᱚᱣᱟ ᱠᱚ ᱱᱟᱦᱟᱜ ᱵᱚᱱ ᱥᱩᱫᱷᱟᱹᱨ ᱜᱮᱭᱟ ᱱᱟᱦᱟᱜ ᱦᱟᱯᱮ᱾ ᱟᱫᱚ ᱛᱤᱥ ᱥᱮ ᱱᱟᱦᱟᱜ ᱚᱱᱟ ᱫᱚ ᱵᱟᱹᱧ ᱵᱟᱲᱟᱭᱟ, ᱵᱤᱴᱤ ᱠᱚ ᱥᱮᱬᱟ ᱵᱟᱲᱟ ᱞᱮᱱ ᱜᱮ ᱱᱟᱦᱟᱜ ᱯᱟᱞᱮᱱ᱾ ᱦᱮᱸ, ᱛᱚ ᱪᱚᱞᱚ᱾ ᱟᱨ ᱛᱟᱨᱯᱚᱨᱮ ᱠᱟᱛᱷᱟ ᱦᱩᱭᱩᱜ ᱠᱟᱱᱟ, ᱢᱟᱱᱮ ᱱᱤᱡᱮᱨᱟᱜ ᱢᱟᱭᱤᱱᱰ ᱥᱮᱴ ᱡᱩᱫᱤ ᱴᱷᱤᱠ ᱵᱟᱭ ᱛᱟᱦᱮᱱᱟ, ᱤᱱᱟᱹ ᱠᱷᱟᱱ ᱫᱚ ᱵᱷᱤᱰᱤᱭᱳ ᱠᱚ ᱵᱮᱱᱟᱣ ᱞᱟᱹᱜᱤᱫ ᱦᱚᱸ ᱤᱱᱴᱟᱨᱮᱥᱴ ᱵᱟᱢ ᱫᱮᱠᱷᱟᱣ ᱫᱟᱲᱮᱭᱟᱜᱼᱟ᱾ ᱟᱫᱚ ᱚᱱᱟ ᱜᱮ ᱛᱟᱵᱚᱱ ᱛᱟᱦᱮᱸ ᱠᱟᱱᱟ ᱟᱵᱚᱣᱟᱜ ᱫᱚ ᱱᱟᱦᱟᱜ ᱠᱟᱛᱷᱟ ᱫᱚ᱾ ᱟᱨ ᱠᱚᱱᱴᱤᱱᱤᱭᱩ ᱢᱟ ᱱᱟᱦᱟᱜ ᱱᱤᱭᱟᱹ ᱯᱚᱨᱮ ᱱᱟᱦᱟᱜ ᱫᱤᱱ ᱜᱤᱧ ᱞᱟᱹᱭᱮᱫᱼᱟ, ᱠᱚᱱᱴᱤᱱᱤᱭᱩᱭᱤᱧ, ᱠᱚᱱᱴᱤᱱᱤᱭᱩᱭᱤᱧ, ᱛᱚ ᱵᱟᱹᱧ ᱫᱟᱲᱮ ᱵᱟᱲᱟ ᱠᱟᱱ ᱛᱟᱵᱚᱱᱟ᱾ ᱟᱫᱚ ᱠᱚᱱᱴᱤᱱᱤᱭᱩᱭ ᱜᱮᱭᱟ ᱵᱚᱱ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱵᱤᱴᱤ ᱥᱟᱶᱛᱮ ᱟᱨ ᱮᱴᱟᱜ ᱠᱚᱦᱚᱸ ᱡᱟᱦᱟᱸᱭ ᱱᱟᱦᱟᱜ ᱵᱟᱲᱟᱭ ᱥᱟᱱᱟᱭᱮᱫ ᱠᱚᱣᱟ, ᱟᱫᱷᱟᱱ ᱠᱚᱫᱚ ᱠᱚ ᱵᱷᱟᱹᱵᱤᱜᱼᱟ ᱠᱚ ᱯᱟᱞᱮ ᱫᱚᱢᱮ ᱟᱭᱢᱟ ᱟᱭᱢᱟ ᱴᱟᱠᱟ ᱦᱤᱡᱩᱜ ᱠᱟᱱᱟ, ᱚᱱᱠᱟ ᱠᱚᱫᱚ ᱵᱟᱝᱟ᱾ ᱦᱚᱸ ᱦᱤᱡᱩᱜ ᱠᱟᱱᱟ ᱛᱷᱚᱲᱟ ᱵᱚᱦᱩᱛ, ᱚᱲᱟᱜ ᱨᱮ ᱫᱩᱲᱩᱵ ᱟᱛᱮ ᱥᱮ $1 $2 ᱧᱟᱢ ᱨᱮᱦᱚᱸ ᱱᱟᱜ ᱰᱷᱮᱨ ᱜᱮᱭᱟ᱾